ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱟᱞᱮ ᱯᱮ ᱦᱚᱲ ᱯᱟᱦᱴᱟ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱦᱳᱭ᱾ ᱟᱨ ᱛᱮᱦᱮᱧ ᱫᱚ ᱥᱚᱱᱰᱮ ᱛᱮᱞᱟ ᱵᱟᱠᱷᱨᱟ ᱟᱞᱮ ᱯᱩᱨᱟᱹ ᱥᱟᱯᱲᱟᱣ ᱨᱮᱞᱮ ᱥᱮᱴᱮᱨ ᱟᱠᱟᱱᱟ᱾ ᱦᱳᱭ᱾ ᱥᱟᱯᱲᱟᱣ ᱟᱠᱟᱱᱟᱞᱮ᱾ ᱱᱤᱛᱚᱜ ᱛᱮᱞᱟ ᱞᱮ ᱮᱢ ᱞᱟᱹᱜᱤᱫᱼᱟ ᱱᱚᱣᱟ ᱥᱤᱸᱜᱤ ᱢᱟᱦᱟ ᱨᱮ᱾ ᱢᱟ ᱮᱱᱠᱷᱟᱱ ᱚᱠᱛᱚ ᱵᱟᱵᱚᱱ ᱵᱤᱞᱚᱢᱟ, ᱥᱮ ᱪᱮᱫ? ᱦᱳᱭ᱾ ᱮᱛᱚᱦᱚᱵ ᱞᱮᱜᱮ ᱵᱚᱱ᱾ ᱵᱤᱴᱤ ᱦᱚᱸᱭ ᱨᱟᱹᱥᱠᱟᱹ ᱪᱟᱵᱟ ᱟᱠᱟᱱᱟᱭ ᱥᱚᱱᱰᱮ ᱛᱮᱞᱟ ᱮᱢ ᱵᱟᱠᱷᱨᱟ᱾ ᱩᱱᱤ ᱦᱚᱸ ᱢᱤᱫ ᱠᱚᱢᱮᱱᱴ ᱵᱚᱱ ᱯᱟᱲᱦᱟᱣ ᱦᱚᱪᱚᱭᱟ᱾ ᱦᱳᱭ᱾ ᱴᱷᱤᱠ ᱜᱮᱭᱟ, ᱱᱚᱰᱮ ᱯᱩᱭᱞᱩ ᱠᱚᱢᱮᱱᱴ ᱥᱮᱱ ᱵᱚᱱ ᱥᱮᱱᱚᱜᱼᱟ᱾ ᱵᱤᱠᱨᱚᱢ ᱢᱟᱨᱰᱤ ᱚᱯᱷᱤᱥᱤᱭᱟᱞ, ᱵᱟᱦᱟᱫᱩᱨ ᱫᱟᱫᱟ, ᱟᱯᱮ ᱫᱚ ᱦᱩᱲᱩ ᱠᱚᱯᱮ ᱤᱨ ᱦᱩᱭ ᱠᱮᱜᱼᱟ ᱥᱮ ᱵᱟᱝᱜᱮ? ᱯᱞᱤᱡᱽ ᱞᱟᱹᱭ ᱵᱤᱱ᱾ ᱟᱨ ᱵᱤᱴᱤ ᱫᱚ ᱵᱮᱥ ᱜᱮᱭᱟᱭ ᱛᱚ? ᱟᱹᱛᱩ ᱢᱩᱥᱟᱠᱟᱭ, ᱰᱤᱥᱴ ᱢᱚᱭᱩᱨᱵᱷᱚᱸᱡᱽ ᱠᱷᱚᱡ᱾ ᱟᱪᱪᱷᱟ, ᱰᱤᱥᱴ ᱢᱚᱭᱩᱨᱵᱷᱚᱸᱡᱽ ᱠᱷᱚᱡ ᱠᱤᱱ ᱞᱟᱹᱭᱮᱜᱼᱟ, ᱵᱷᱚᱸᱡᱽ ᱫᱤᱥᱚᱢ ᱠᱷᱚᱡ ᱠᱤᱱ ᱞᱟᱹᱭᱮᱜᱼᱟ᱾ ᱱᱩᱠᱤᱱ ᱫᱚ ᱵᱤᱴᱤᱭᱟᱜ ᱠᱟᱛᱷᱟ ᱠᱤᱱ ᱞᱟᱹᱭᱮᱜᱼᱟ, ᱵᱤᱴᱤ ᱫᱚ ᱵᱮᱥ ᱜᱮᱭᱟᱭ ᱥᱮ ᱵᱟᱝ? ᱵᱤᱴᱤ ᱯᱩᱨᱟᱹ ᱵᱤᱱᱫᱟᱥ ᱜᱮ ᱱᱚᱜᱼᱚᱭ ᱠᱚᱭᱚᱜ ᱵᱟᱲᱟᱭᱮᱜᱼᱟᱭ᱾ ᱱᱤᱛᱚᱜ ᱠᱚᱢᱮᱱᱴ ᱯᱟᱲᱦᱟᱣ ᱞᱟᱹᱜᱤᱫ ᱠᱚᱢᱮᱱᱴ ᱯᱟᱲᱦᱟᱣ ᱵᱟᱠᱷᱨᱟᱭ ᱥᱟᱯᱲᱟᱣ ᱟᱠᱟᱱᱟ, ᱯᱩᱨᱟᱹ ᱨᱟᱹᱥᱠᱟᱹ ᱨᱮ ᱦᱮᱱᱟᱭᱟ᱾ ᱟᱨ ᱦᱩᱲᱩ ᱤᱨ ᱠᱟᱛᱷᱟ, ᱦᱩᱲᱩ ᱫᱚᱞᱮ ᱤᱨ ᱠᱟᱜᱼᱟ, ᱤᱨ ᱠᱟᱛᱮ ᱞᱮ ᱦᱮᱱᱟᱜ ᱜᱮᱭᱟ, ᱵᱤᱸᱰᱟᱹ ᱟᱹᱣᱨᱤ ᱞᱮ ᱨᱟᱠᱟᱵᱟ᱾ ᱦᱟᱹᱛᱤ ᱦᱚᱞᱟ ᱜᱮᱠᱚ ᱦᱮᱡ ᱞᱮᱱᱟ, ᱛᱮᱦᱮᱧᱟᱜ ᱵᱷᱤᱰᱤᱭᱳ ᱨᱮᱞᱮ ᱞᱟᱹᱭ ᱥᱚᱫᱚᱨ ᱠᱟᱜᱼᱟ ᱥᱮ ᱪᱮᱫ? ᱟᱨ ᱪᱮᱫ ᱪᱤᱠᱟᱹᱜ ᱠᱟᱱᱟ ᱫᱮᱠᱷᱤ, ᱟᱨ ᱛᱮᱦᱮᱧ ᱛᱮᱫᱚ ᱦᱟᱸᱜ ᱨᱚᱦᱚᱲ ᱤᱫᱤᱭᱮᱱᱟ, ᱜᱟᱯᱟ ᱠᱚᱥᱮᱫ ᱞᱮ ᱨᱟᱠᱟᱵᱟ᱾ ᱱᱚᱜᱼᱚ ᱱᱚᱝᱠᱟ ᱵᱮᱯᱟᱨ᱾ ᱟᱨ ᱛᱚᱜᱨᱚᱢ ᱥᱚᱢᱵᱟᱫ, ᱵᱤ ᱮᱥ ᱜᱚᱢᱠᱮ, ᱡᱚᱦᱟᱨ ᱜᱮ᱾ ᱟᱞᱮ ᱥᱮᱱ ᱢᱟ ᱦᱩᱲᱩ ᱦᱟᱹᱛᱤ ᱟᱹᱰᱤ ᱡᱳᱨ ᱠᱚ ᱡᱚᱢ ᱮᱫᱟ᱾ ᱵᱚᱦᱚᱲᱫᱟ ᱵᱞᱚᱠ, ᱵᱚᱴᱯᱚᱞᱥᱟ, ᱮᱥᱰᱤ ᱟᱹᱛᱩ, ᱮᱥᱯᱤ ᱟᱹᱛᱩ, ᱵᱟᱜᱮᱰᱤᱦᱤ, ᱢᱚᱭᱩᱨᱵᱷᱚᱸᱡᱽ, ᱩᱲᱤᱥᱥᱟ᱾ ᱟᱪᱪᱷᱟ, ᱟᱪᱪᱷᱟ, ᱟᱹᱛᱩ ᱵᱟᱜᱮᱰᱤᱦᱤ, ᱦᱮᱸ᱾ ᱟᱹᱛᱩ ᱵᱟᱜᱮᱰᱤᱦᱤ ᱦᱟᱹᱛᱤ ᱟᱹᱰᱤ ᱡᱳᱨ ᱠᱚ ᱡᱚᱢᱮᱜᱼᱟ᱾ ᱟᱞᱮ ᱯᱟᱥᱴᱟ ᱦᱚᱸᱠᱚ ᱡᱚᱢᱮᱜᱼᱟ᱾ ᱟᱞᱮ ᱯᱟᱥᱴᱟ ᱡᱮ ᱵᱟᱠᱚ ᱡᱚᱢᱮᱜᱼᱟ, ᱚᱱᱟ ᱫᱚ ᱵᱟᱝ᱾ ᱟᱞᱮ ᱯᱟᱥᱴᱟ ᱦᱚᱸᱠᱚ, ᱦᱚᱞᱟ ᱧᱤᱫᱟᱹ ᱟᱞᱮ ᱜᱩᱴ ᱜᱩᱴ ᱞᱮ ᱞᱟᱜᱟᱭᱮᱫ ᱠᱚᱣᱟ᱾ ᱦᱳᱭ᱾ ᱢᱤᱫ ᱧᱤᱫᱟᱹ ᱞᱮ ᱞᱟᱜᱟ ᱠᱟᱜ ᱠᱚᱣᱟ᱾ ᱤᱱᱟᱹ ᱛᱟᱭᱚᱢ ᱵᱤᱨ ᱥᱮᱫ ᱠᱚ ᱵᱚᱞᱚ ᱟᱠᱟᱱᱟ᱾ ᱥᱮ ᱪᱮᱫ? ᱵᱤᱴᱤ ᱦᱚᱸᱭ ᱞᱟᱹᱭ ᱫᱟᱲᱮᱭᱟᱜᱼᱟ, ᱵᱤᱴᱤ ᱦᱚᱸᱭ ᱧᱮᱞ ᱠᱟᱜ ᱠᱚᱣᱟ ᱢᱮᱱᱛᱮ᱾ ᱵᱤᱴᱤ, ᱥᱟᱹᱨᱤ ᱪᱮ? ᱵᱮᱸᱜᱮᱫ ᱞᱮᱜᱼᱟ, ᱦᱮᱸ᱾ ᱵᱤᱴᱤ ᱦᱚᱸᱭ ᱵᱮᱸᱜᱮᱫ ᱞᱮᱜᱼᱟ, ᱵᱤᱴᱤ ᱦᱚᱸᱭ ᱧᱮᱞ ᱠᱟᱜ ᱠᱚᱣᱟ᱾ ᱟᱪᱪᱷᱟ, ᱱᱚᱜᱼᱚ ᱱᱚᱝᱠᱟ ᱠᱟᱛᱷᱟ᱾ ᱦᱟᱹᱛᱤ ᱢᱟ ᱟᱞᱮ ᱥᱮᱫ ᱦᱚᱸ ᱦᱮᱱᱟᱜ ᱠᱚᱣᱟ, ᱫᱩᱠ ᱢᱟᱞᱮ ᱵᱩᱡᱷᱟᱹᱣᱮᱫ ᱜᱮᱭᱟ᱾ ᱢᱟᱫᱷᱚ ᱦᱟᱸᱥᱫᱟ, ᱜᱚᱢᱠᱮ, ᱦᱟᱺᱰᱤ ᱟᱹᱠᱷᱨᱤᱧ ᱵᱷᱤᱰᱤᱭᱳ ᱵᱮᱱᱟᱣ ᱢᱮ᱾ ᱟᱪᱪᱷᱟ, ᱦᱟᱺᱰᱤ ᱟᱹᱠᱷᱨᱤᱧ ᱵᱷᱤᱰᱤᱭᱳ ᱵᱮᱱᱟᱣ ᱢᱮ ᱠᱤᱱ ᱞᱟᱹᱭᱮᱫᱼᱟ᱾ ᱟᱪᱪᱷᱟ, ᱴᱷᱤᱠ ᱜᱮᱭᱟ, ᱵᱮᱱᱟᱣ ᱦᱩᱭᱩᱜᱼᱟ᱾ ᱦᱟᱺᱰᱤ ᱠᱚ ᱦᱟᱹᱨ ᱞᱮᱱ ᱜᱮ, ᱟᱫᱚ ᱟᱹᱠᱷᱨᱤᱧ ᱵᱟᱠᱷᱨᱟ ᱵᱚᱱ ᱚᱱᱟ ᱵᱷᱤᱰᱤᱭᱳ ᱵᱮᱱᱟᱣ ᱦᱩᱭᱩᱜᱼᱟ᱾ ᱟᱪᱪᱷᱟ, ᱨᱚᱵᱤᱱ ᱢᱟᱨᱰᱤ, ᱫᱟᱫᱟ ᱟᱨ ᱦᱤᱞᱤ ᱟᱨ ᱢᱤᱛᱟ ᱫᱚ ᱟᱹᱰᱤ ᱟᱹᱰᱤ ᱱᱟᱯᱟᱭ ᱵᱷᱤᱰᱤᱭᱳ ᱯᱮ ᱠᱚᱨᱟᱣᱮᱫᱼᱟ᱾ ᱵᱟᱦᱟᱫᱩᱨ ᱫᱟᱫᱟ, ᱟᱢ ᱡᱟᱦᱟᱸ ᱛᱤᱥ ᱢᱤᱴ ᱦᱩᱭ ᱞᱮᱱ ᱵᱤᱱᱟ ᱥᱮ ᱵᱟᱝ? ᱟᱨ ᱢᱤᱛᱟ ᱫᱚᱭ ᱱᱟᱜᱽᱰᱤ ᱳᱭᱮᱥᱴ ᱵᱮᱝᱜᱚᱞ ᱨᱮ ᱟᱹᱫᱤᱢ ᱟᱦᱚᱨ ᱡᱟᱨᱯᱟ ᱚᱯᱮᱨᱟ ᱨᱮ ᱟᱝᱠᱚᱨᱤᱝ ᱵᱟᱠᱷᱨᱟ ᱦᱤᱡᱩᱜ ᱠᱟᱱᱟᱭ ᱥᱮ ᱵᱟᱝᱟ? ᱟᱨ ᱢᱤᱥᱴᱟᱨ ᱫᱚ ᱛᱤᱥ ᱛᱟᱞᱟᱨᱮ ᱦᱤᱡᱩᱜᱼᱟᱭ? ᱞᱟᱞᱜᱚᱲ, ᱡᱷᱟᱲᱜᱨᱟᱢ, ᱳᱭᱮᱥᱴ ᱵᱮᱝᱜᱚᱞ ᱠᱷᱚᱡ ᱠᱤᱱ ᱞᱟᱹᱭᱮᱜᱼᱟ᱾ ᱦᱮᱸ᱾ ᱛᱚ ᱱᱤᱛ ᱢᱟ ᱱᱚᱜᱼᱚᱭ ᱱᱚᱝᱠᱟ ᱦᱩᱲᱩ ᱤᱨᱚᱜ ᱪᱟᱹᱞᱩ ᱟᱠᱟᱱᱟ ᱜᱚᱴᱟ ᱜᱮ, ᱚᱱᱟ ᱠᱷᱟᱹᱛᱤᱨ ᱟᱞᱮᱭᱟᱜ ᱥᱴᱟᱯ ᱠᱚᱞᱮ ᱠᱟᱹᱴᱤᱡ ᱞᱮ ᱪᱷᱩᱴᱤ ᱵᱟᱲᱟ ᱟᱠᱟᱱᱟ, ᱢᱮᱱᱫᱚ ᱦᱩᱲᱩ ᱡᱮ ᱡᱟᱦᱟᱨ ᱤᱨᱚᱜ ᱠᱷᱟᱹᱛᱤᱨ᱾ ᱦᱳᱭ᱾ ᱟᱨ ᱟᱹᱞᱤᱧ ᱦᱚᱸ ᱦᱩᱲᱩ ᱤᱨ ᱚᱲᱟᱜ ᱠᱚᱨᱮᱱᱟᱜ ᱛᱟᱦᱮᱸ ᱠᱟᱱᱟ, ᱚᱱᱟ ᱠᱚ ᱠᱷᱟᱹᱛᱤᱨ ᱵᱷᱤᱰᱤᱭᱳ ᱠᱚᱦᱚᱸ ᱵᱷᱟᱹᱜᱤ ᱴᱷᱤᱠ ᱵᱟᱝ ᱦᱮᱡ ᱫᱟᱲᱮᱭᱟᱜ ᱠᱟᱱᱟ᱾ ᱛᱚ ᱧᱮᱞᱟᱵᱚᱱ ᱦᱟᱸᱜ ᱵᱟᱹᱭ ᱵᱟᱹᱭ ᱛᱮ ᱦᱟᱸᱜ ᱥᱛᱷᱤᱛᱤ ᱥᱩᱫᱷᱨᱟᱹᱣ ᱨᱩᱣᱟᱹᱲᱚᱜᱼᱟ, ᱵᱟᱹᱭ ᱵᱟᱹᱭ ᱛᱮ ᱦᱟᱸᱜ ᱴᱷᱤᱠ᱾ ᱟᱪᱪᱷᱟ, ᱨᱟᱢ, ᱴᱩᱥᱩ ᱢᱮᱲᱟ ᱥᱟᱹᱨᱟᱹᱭ, ᱴᱩᱥᱩ ᱢᱮᱲᱟ ᱥᱟᱹᱨᱟᱹᱭ᱾ ᱟᱪᱪᱷᱟ, ᱡᱚᱭᱥᱤᱝ ᱥᱚᱨᱮᱱ, ᱵᱟᱦᱟᱫᱩᱨ ᱫᱟ, ᱯᱟᱲᱦᱟᱣ ᱠᱟᱛᱮ ᱥᱚᱨᱠᱟᱨᱤ ᱱᱚᱠᱨᱤ ᱜᱮ ᱡᱚᱨᱩᱨ ᱥᱮ ᱠᱷᱮᱛᱤ ᱠᱟᱛᱮ ᱦᱚᱸ ᱯᱩᱭᱥᱟᱹ ᱨᱳᱡᱽᱜᱟᱨ ᱦᱩᱭᱩᱜ ᱜᱮᱭᱟ? ᱥᱚᱨᱮᱱ ᱵᱟᱝᱠᱷᱚᱞ ᱨᱮᱱ ᱠᱚᱲᱟ᱾ ᱟᱪᱪᱷᱟ, ᱤᱧ ᱜᱮ ᱥᱚᱨᱮᱱ ᱵᱟᱝᱠᱷᱚᱞ ᱨᱮᱱ ᱠᱚᱲᱟ᱾ ᱟᱪᱪᱷᱟ, ᱱᱩᱠᱤᱱ ᱠᱤᱱ ᱞᱟᱹᱭᱮᱜᱼᱟ ᱯᱟᱲᱦᱟᱣ ᱠᱟᱛᱮᱫ ᱪᱟᱹᱠᱨᱤ ᱱᱤᱦᱟᱹᱛᱤ ᱞᱟᱹᱠᱛᱤ, ᱱᱚᱠᱨᱤ ᱱᱤᱦᱟᱹᱛᱤ ᱞᱟᱹᱠᱛᱤ ᱥᱮ ᱠᱷᱮᱛᱤ ᱠᱚᱨᱟᱣ ᱠᱟᱛᱮᱫ ᱦᱚᱸ ᱯᱩᱭᱥᱟᱹ ᱨᱳᱡᱽᱜᱟᱨ ᱫᱚ ᱜᱟᱱᱚᱜᱼᱟ? ᱧᱮᱞ ᱵᱚᱱ, ᱥᱟᱱᱟᱢ ᱠᱚ ᱵᱟᱠᱷᱨᱟ ᱜᱮ ᱱᱚᱣᱟ ᱫᱚ ᱞᱟᱹᱠᱛᱤᱭᱟᱱ ᱠᱟᱛᱷᱟ ᱠᱟᱱᱟ᱾ ᱯᱟᱲᱦᱟᱣ ᱫᱚ ᱫᱤᱥ ᱦᱩᱫᱤᱥ ᱧᱟᱢ ᱵᱟᱠᱷᱨᱟ ᱵᱚᱱ ᱯᱟᱲᱦᱟᱜᱼᱟ, ᱫᱤᱥ ᱦᱩᱫᱤᱥ ᱧᱟᱢ ᱵᱟᱠᱷᱨᱟ, ᱱᱚᱞᱮᱡᱽ ᱰᱷᱮᱨ ᱵᱟᱠᱷᱨᱟ, ᱪᱤᱠᱟᱹᱛᱮ ᱵᱮᱥ ᱵᱮᱥ ᱡᱤᱱᱤᱥ ᱵᱚᱱ ᱵᱟᱲᱟᱭ ᱫᱟᱲᱮᱭᱟᱜᱼᱟ, ᱚᱱᱟ ᱠᱷᱟᱹᱛᱤᱨ ᱠᱚ ᱯᱟᱲᱦᱟᱜᱼᱟ᱾ ᱯᱟᱲᱦᱟᱣ ᱠᱟᱛᱮᱫ ᱯᱳᱥᱴ ᱢᱟ ᱠᱚᱢ ᱜᱮᱭᱟ᱾ ᱟᱵᱚ ᱟᱹᱰᱤᱜᱟᱱ ᱞᱟᱠᱷ ᱞᱟᱠᱷ ᱜᱤᱫᱽᱨᱟᱹ ᱠᱚ ᱯᱟᱥ ᱟᱣᱩᱴᱚᱜ ᱠᱟᱱᱟ, ᱢᱮᱱᱠᱷᱟᱱ ᱞᱟᱠᱷ ᱞᱟᱠᱷ ᱯᱳᱥᱴ ᱚᱰᱚᱠᱚᱜ ᱠᱟᱱᱟ ᱜᱚᱵᱷᱢᱮᱱᱴ ᱨᱮ, ᱵᱟᱭ ᱚᱰᱚᱠᱚᱜ ᱠᱟᱱᱟ᱾ ᱚᱱᱟ ᱠᱷᱟᱹᱛᱤᱨ ᱯᱟᱲᱦᱟᱣ ᱠᱟᱛᱮᱫ ᱱᱚᱞᱮᱡᱽ ᱵᱚᱱ ᱧᱟᱢ ᱠᱮᱜᱼᱟ᱾ ᱚᱠᱚᱭ ᱠᱚ ᱦᱟᱸᱜ ᱪᱟᱹᱠᱨᱤ ᱥᱟᱱᱟᱭᱮᱫ ᱠᱚᱣᱟ, ᱩᱱᱠᱩ ᱫᱚᱠᱚ ᱪᱟᱹᱠᱨᱤᱭᱮᱜᱼᱟ᱾ ᱡᱷᱚᱛᱚ ᱢᱟ ᱦᱟᱸᱜ ᱵᱟᱠᱚ ᱪᱟᱹᱠᱨᱤᱭᱟ, ᱟᱨ ᱡᱷᱚᱛᱚ ᱦᱚᱸ ᱵᱟᱠᱚ ᱥᱤᱞᱮᱠᱥᱚᱱᱚᱜᱼᱟ᱾ ᱚᱠᱚᱭ ᱠᱚᱠᱚ ᱥᱤᱞᱮᱠᱥᱚᱱ ᱮᱱᱟ, ᱩᱱᱠᱩ ᱠᱚ ᱪᱟᱹᱠᱨᱤᱭᱟ, ᱟᱨ ᱵᱟᱠᱚ ᱥᱤᱞᱮᱠᱥᱚᱱ ᱞᱮᱱᱟ ᱠᱚ, ᱩᱱᱠᱩ ᱵᱮᱯᱟᱨ ᱫᱟᱲᱮᱭᱟᱜᱼᱟ ᱠᱚ, ᱵᱤᱡᱽᱱᱮᱥ ᱫᱟᱲᱮᱭᱟᱜᱼᱟ ᱠᱚ, ᱟᱨ ᱵᱟᱝ ᱯᱨᱟᱭᱵᱷᱮᱴ ᱠᱳᱢᱯᱟᱱᱤ ᱨᱮᱦᱚᱸ ᱠᱚ ᱪᱟᱹᱠᱨᱤ ᱫᱟᱲᱮᱭᱟᱜᱼᱟ, ᱟᱨ ᱵᱟᱝ ᱠᱷᱮᱛᱤ ᱵᱟᱲᱤ ᱫᱟᱲᱮᱭᱟᱜᱼᱟ ᱠᱚ, ᱚᱲᱟᱜ ᱠᱚᱨᱮ ᱪᱟᱥᱵᱟᱥ ᱠᱚᱨᱟᱣ ᱠᱟᱛᱮᱫ ᱦᱚᱸ, ᱦᱩᱲᱩ ᱪᱟᱣᱞᱮ, ᱦᱩᱲᱩ ᱠᱚ ᱟᱹᱠᱷᱨᱤᱧ ᱠᱟᱛᱮᱫ ᱦᱚᱸᱠᱚ ᱨᱳᱡᱽᱜᱟᱨ ᱫᱟᱲᱮᱭᱟᱜᱼᱟ, ᱥᱩᱠᱨᱤ ᱠᱚ ᱟᱹᱥᱩᱞ ᱫᱟᱲᱮᱭᱟᱠᱚᱣᱟ, ᱰᱟᱹᱝᱨᱤ ᱢᱮᱨᱚᱢ ᱠᱚᱠᱚ ᱟᱹᱥᱩᱞ ᱫᱟᱲᱮᱭᱟᱠᱚᱣᱟ, ᱥᱤᱢ ᱠᱚᱠᱚ ᱟᱹᱥᱩᱞ ᱫᱟᱲᱮᱭᱟᱠᱚᱣᱟ, ᱥᱮ ᱵᱟᱝᱟ? ᱯᱷᱟᱨᱢᱟᱨ ᱞᱮᱠᱟ ᱛᱮᱠᱚ ᱠᱟᱹᱢᱤ ᱫᱟᱲᱮᱭᱟᱜᱼᱟ᱾ ᱪᱟᱥᱵᱟᱥ ᱠᱟᱛᱮᱫ ᱯᱚᱨᱤᱵᱟ ᱯᱚᱛᱨᱚ ᱡᱟᱦᱟᱸ ᱠᱤ ᱟᱹᱞᱩ, ᱵᱮᱸᱜᱟᱲ, ᱵᱤᱞᱟᱹᱛᱤ, ᱱᱚᱣᱟ ᱠᱚ ᱪᱟᱥ ᱠᱟᱛᱮᱫ ᱦᱚᱸ ᱯᱩᱭᱥᱟᱹ ᱠᱚ ᱨᱳᱡᱽᱜᱟᱨ ᱫᱟᱲᱮᱭᱟᱜᱼᱟ᱾ ᱛᱚ ᱟᱹᱰᱤ ᱨᱚᱠᱚᱢ ᱛᱮ ᱨᱳᱡᱽᱜᱟᱨ ᱨᱮᱱᱟᱜ ᱯᱚᱱᱛᱷᱟ ᱫᱚ ᱢᱮᱱᱟᱜ ᱠᱟᱜᱼᱟ, ᱦᱚᱨ ᱰᱟᱦᱟᱨ ᱢᱮᱱᱟᱜ ᱠᱟᱜᱼᱟ᱾ ᱡᱟᱦᱟᱸ ᱞᱮᱠᱟ ᱟᱹᱞᱤᱧ ᱤᱭᱩᱴᱩᱵᱽ ᱪᱮᱛᱟᱱ ᱨᱮ ᱠᱟᱹᱢᱤ ᱠᱟᱛᱮᱫ ᱯᱚᱭᱥᱟ ᱨᱳᱡᱽᱜᱟᱨ ᱦᱩᱭᱩᱜ ᱠᱟᱱᱟ᱾ ᱛᱚ ᱟᱹᱞᱤᱧ ᱴᱷᱮᱱ ᱪᱟᱹᱠᱨᱤ ᱵᱟᱹᱱᱩᱜᱼᱟ ᱥᱮ ᱯᱨᱟᱭᱵᱷᱮᱴ ᱡᱚᱵ ᱦᱚᱸ ᱵᱟᱹᱱᱩᱜᱼᱟ᱾ ᱱᱤᱛ ᱫᱚ ᱦᱟᱸᱜ ᱞᱟᱹᱭ ᱞᱮᱠᱷᱟᱱ ᱫᱚ ᱤᱭᱩᱴᱩᱵᱽ ᱪᱮᱛᱟᱱ ᱥᱳᱥᱟᱞ ᱢᱤᱰᱤᱭᱟ ᱨᱮ ᱠᱟᱹᱢᱤ ᱦᱩᱭᱩᱜ ᱠᱟᱱᱟ, ᱢᱤᱫ ᱥᱮᱱ ᱛᱮ ᱯᱨᱟᱭᱵᱷᱮᱴ ᱡᱚᱵ ᱞᱮᱠᱟᱜᱮ᱾ ᱛᱚ ᱱᱚᱜᱼᱚᱭ ᱱᱚᱝᱠᱟ ᱠᱟᱛᱷᱟ᱾ ᱛᱚ ᱯᱚᱭᱥᱟ ᱫᱚ ᱨᱳᱡᱽᱜᱟᱨ ᱜᱟᱱᱚᱜ ᱜᱮᱭᱟ, ᱮᱴᱠᱮᱴᱚᱬᱮ ᱫᱚ ᱪᱮᱫ ᱦᱚᱸ ᱵᱟᱹᱱᱩᱜᱼᱟ᱾ ᱟᱪᱪᱷᱟ, ᱥᱩᱵᱷᱟᱥ ᱥᱚᱨᱮᱱ, ᱵᱮᱥ ᱫᱟᱫᱟ, ᱟᱹᱞᱤᱧ ᱜᱮ ᱥᱩᱵᱷᱟᱥ ᱥᱚᱨᱮᱱ, ᱟᱹᱛᱩ ᱯᱟᱨᱤᱭᱟᱜᱩᱲᱟ, ᱢᱚᱭᱩᱨᱵᱷᱚᱸᱡᱽ᱾ ᱟᱹᱞᱤᱧᱟᱜ ᱴᱟᱭᱴᱮᱞ ᱢᱟᱹᱡᱷᱤ ᱠᱚᱣᱟᱜ ᱥᱟᱶᱛᱟ ᱪᱟᱞᱟᱝ, ᱦᱮᱸ, ᱪᱟᱞᱟᱝ ᱠᱟᱲᱭᱟ ᱥᱮᱛᱟ᱾ ᱪᱟᱞᱟᱝ ᱠᱮᱜᱼᱟ ᱠᱟᱲᱭᱟ ᱥᱮᱛᱟ, ᱪᱷᱚᱴᱟ ᱠᱮᱫ ᱟᱹᱞᱤᱧᱟᱜ ᱱᱮᱦᱚᱨ, ᱫᱟᱭᱟ ᱠᱟᱛᱮ ᱵᱮᱱᱟᱣ ᱵᱤᱱ᱾ ᱟᱪᱪᱷᱟ, ᱟᱪᱪᱷᱟ, ᱫᱟᱭᱟ ᱠᱟᱛᱮ ᱵᱮᱱᱟᱣ ᱵᱤᱱ ᱠᱟᱛᱷᱟ ᱠᱤᱱ ᱞᱟᱹᱭ ᱥᱚᱫᱚᱨ ᱠᱟᱜᱼᱟ᱾ ᱵᱮᱱᱟᱣ ᱦᱩᱭᱩᱜᱼᱟ, ᱱᱚᱣᱟ ᱴᱟᱭᱴᱮᱞ ᱠᱤᱱ ᱮᱢ ᱠᱟᱜᱼᱟ ᱵᱤᱱ, ᱵᱮᱱᱟᱣ ᱦᱩᱭᱩᱜᱼᱟ᱾ ᱢᱟᱨᱰᱤ ᱵᱟᱹᱵᱩ ᱪᱮᱱᱮᱞ, ᱵᱮᱥ ᱫᱟᱫᱟ, ᱢᱤᱫ ᱠᱚᱢᱮᱰᱤ ᱱᱮᱢ ᱛᱤᱸᱜᱩ ᱠᱟᱛᱮ ᱵᱟᱨ ᱯᱮ ᱫᱷᱟᱣ ᱟᱨ ᱜᱤᱛᱤᱡ ᱠᱟᱛᱮ ᱟᱹᱰᱤ ᱫᱷᱟᱣ ᱱᱚᱣᱟ ᱥᱚᱨᱴ ᱵᱷᱤᱰᱤᱭᱳ ᱵᱮᱱᱟᱣ ᱵᱤᱱ᱾ ᱛᱤᱸᱜᱩ ᱠᱟᱛᱮ ᱵᱟᱨ ᱯᱮ ᱫᱷᱟᱣ, ᱜᱤᱛᱤᱡ ᱠᱟᱛᱮ ᱟᱹᱰᱤ ᱫᱷᱟᱣ᱾ ᱟᱪᱪᱷᱟ, ᱱᱚᱣᱟ ᱢᱤᱫᱴᱮᱱ ᱱᱚᱝᱠᱟ ᱠᱚ ᱞᱟᱹᱭ ᱵᱟᱲᱟᱭᱟ᱾ ᱛᱚ ᱴᱷᱤᱠ ᱜᱮᱭᱟ, ᱱᱚᱣᱟ ᱪᱮᱛᱟᱱ ᱛᱮ ᱵᱷᱤᱰᱤᱭᱳ ᱵᱮᱱᱟᱣ ᱦᱩᱭᱩᱜᱼᱟ᱾ ᱦᱮᱸ᱾ ᱟᱪᱪᱷᱟ, ᱢᱩᱨᱢᱩ ᱯᱷᱮᱢᱤᱞᱤ, ᱵᱟᱦᱟᱫᱩᱨ ᱫᱟ, ᱦᱮᱸ? ᱵᱤᱴᱤ ᱨᱚᱲ ᱠᱟᱜᱼᱟᱭ, ᱵᱤᱴᱤ ᱨᱚᱲ ᱠᱮᱜᱼᱟᱭ ᱱᱤᱛᱚᱜ, ᱵᱤᱴᱤ ᱯᱟᱲᱦᱟᱣ ᱟᱭ ᱞᱮ, ᱤᱧ ᱢᱤᱫ ᱫᱷᱟᱣ ᱤᱢᱟᱹᱧ ᱢᱮ᱾ ᱦᱮᱸ, ᱟᱪᱪᱷᱟ, ᱴᱷᱤᱠ ᱜᱮᱭᱟ, ᱢᱩᱨᱢᱩ ᱯᱷᱮᱢᱤᱞᱤ, ᱱᱚᱣᱟ ᱯᱟᱲᱦᱟᱣ ᱢᱮᱥᱮ ᱵᱤᱴᱤ᱾ ᱯᱟᱲᱦᱟᱣ ᱢᱮ᱾ ᱱᱚᱜᱼᱚᱭ ᱱᱚᱣᱟ ᱚᱱᱛᱮ ᱠᱮᱢᱨᱟ ᱥᱮᱫ ᱫᱚ ᱪᱮᱫ ᱮᱢ ᱠᱚᱭᱚᱜᱮ? ᱱᱚᱜᱼᱚᱭ ᱱᱚᱣᱟ, ᱱᱚᱜᱼᱚᱭ ᱱᱚᱣᱟ᱾ ᱚᱱᱟ ᱯᱟᱲᱦᱟᱣ ᱢᱮ᱾ ᱢᱟ ᱯᱟᱲᱦᱟᱣ ᱢᱮ᱾ ᱢᱟ ᱯᱟᱲᱦᱟᱣ ᱢᱮ, ᱵᱟᱦᱟᱫᱩᱨ ᱫᱟ ᱟᱹᱠᱤᱞ ᱜᱮᱭᱟᱱ ᱥᱮᱬᱟ ᱞᱟᱹᱜᱤᱫ ᱛᱮ ᱥᱚᱨᱴ ᱵᱷᱤᱰᱤᱭᱳ ᱵᱮᱱᱟᱣ ᱢᱮ᱾ ᱟᱹᱠᱤᱞ ᱜᱮᱭᱟᱱ ᱥᱮᱬᱟ ᱞᱟᱹᱜᱤᱫ ᱛᱮ᱾ ᱵᱤᱴᱤ, ᱟᱢ ᱵᱟᱠᱷᱨᱟ ᱚᱱᱟ ᱫᱚ ᱞᱟᱹᱠᱛᱤ ᱨᱮᱱᱟᱜ ᱵᱷᱤᱰᱤᱭᱳ ᱠᱟᱱᱟ᱾ ᱟᱹᱠᱤᱞ ᱜᱮᱭᱟᱱ ᱪᱤᱠᱟᱹ ᱛᱮᱠᱚ ᱥᱮᱬᱟᱭᱟ? ᱪᱮᱫᱚᱜ ᱢᱮ ᱵᱤᱴᱤ, ᱪᱮᱫᱚᱜ ᱢᱮ᱾ ᱱᱮᱛᱟᱨ ᱠᱷᱚᱡ ᱜᱮ ᱪᱮᱫᱚᱜ ᱢᱮ᱾ ᱤᱱᱟᱹ ᱠᱷᱟᱱ ᱫᱚ ᱢᱟᱨᱟᱝ ᱠᱟᱛᱮᱫ ᱟᱢᱮᱢ ᱴᱷᱤᱠᱟᱹ ᱫᱟᱲᱮᱭᱟᱜᱼᱟ᱾ ᱟᱨ ᱵᱟᱢ ᱪᱮᱫᱚᱜ ᱠᱷᱟᱱ ᱫᱚᱢ ᱢᱟᱹᱴᱷᱩᱜᱼᱟ, ᱵᱩᱡᱷᱟᱹᱣ? ᱢᱟᱹᱴᱷᱩᱜ ᱟᱢ᱾ ᱚᱱᱟ ᱠᱷᱟᱹᱛᱤᱨ ᱪᱮᱫᱚᱜ ᱢᱮ ᱱᱤᱛᱚᱜ ᱠᱷᱚᱡ ᱜᱮ᱾ ᱟᱹᱠᱤᱞ ᱜᱮᱭᱟᱱ, ᱦᱟᱱᱠᱩ ᱧᱮᱧᱮᱞᱤᱭᱟᱹ ᱵᱚᱭᱦᱟ ᱢᱤᱥᱤ ᱠᱚ, ᱩᱱᱠᱩ ᱠᱚ ᱪᱮᱫ ᱥᱟᱱᱟᱭᱮᱫ ᱠᱚᱣᱟ ᱟᱹᱠᱤᱞ ᱜᱮᱭᱟᱱ ᱵᱟᱠᱷᱨᱟ ᱢᱤᱫ ᱵᱷᱤᱰᱤᱭᱳ ᱵᱮᱱᱟᱣ, ᱵᱷᱤᱰᱤᱭᱳ ᱦᱟᱸᱜ ᱤᱧ ᱵᱮᱱᱟᱣ ᱠᱟᱛᱮᱫ ᱟᱲᱟᱜ ᱦᱩᱭᱩᱜᱼᱟ, ᱟᱢ ᱚᱱᱟ ᱧᱮᱞ ᱠᱟᱛᱮᱫ ᱪᱮᱫᱚᱜ ᱢᱮ, ᱦᱩᱭᱱᱟ? ᱦᱳᱭ᱾ ᱟᱹᱠᱤᱞᱚᱜ ᱢᱮ, ᱦᱮᱸ᱾ ᱟᱪᱪᱷᱟ, ᱦᱟᱸᱥᱫᱟ ᱵᱟᱹᱵᱩ ᱚᱯᱷᱤᱥᱤᱭᱟᱞ, ᱟᱹᱰᱤ ᱢᱚᱡᱽ, ᱟᱹᱰᱤ ᱢᱚᱡᱽ ᱱᱚᱰᱮ ᱠᱤᱱ ᱞᱟᱹᱭ ᱥᱚᱫᱚᱨ ᱠᱮᱫᱟ᱾ ᱟᱹᱰᱤ ᱟᱹᱰᱤ ᱥᱟᱨᱦᱟᱣ᱾ ᱥᱚᱨᱮᱱ ᱥᱴᱟᱨ, ᱟᱹᱰᱤ ᱟᱹᱰᱤ ᱥᱟᱨᱦᱟᱣ, ᱤᱧᱟᱹᱜ ᱠᱚᱢᱮᱱᱴ ᱵᱤᱱ ᱛᱮᱞᱟ ᱮᱢ ᱠᱮᱫ, thank you. ᱟᱹᱰᱤ ᱟᱹᱰᱤ ᱥᱟᱨᱦᱟᱣ ᱛᱮᱞᱟ, ᱟᱹᱵᱤᱱ ᱵᱤᱱ ᱠᱚᱢᱮᱱᱴ ᱠᱮᱫᱟ᱾ ᱨᱳᱦᱤᱛ ᱥᱚᱨᱮᱱ ᱚᱯᱷᱤᱥᱤᱭᱟᱞ, ᱱᱟᱭᱤᱥ ᱫᱟᱫᱟ, ᱟᱹᱰᱤ ᱰᱮᱧᱡᱚᱨ ᱜᱮ, ᱟᱨᱦᱚᱸ ᱱᱚᱣᱟ ᱞᱮᱠᱟ ᱠᱚᱨᱟᱣ ᱵᱤᱱ, ᱟᱹᱰᱤ ᱰᱮᱧᱡᱚᱨ ᱜᱮ᱾ ᱟᱪᱪᱷᱟ, ᱦᱟᱱᱟ ᱫᱷᱟᱣ ᱪᱮᱫ ᱪᱚ ᱵᱷᱤᱞᱮᱱ ᱜᱮᱴᱚᱯ ᱛᱤᱧ ᱛᱟᱦᱮᱸ ᱠᱟᱱᱟ᱾ ᱦᱳᱭ, ᱦᱳᱭ᱾ ᱦᱮᱸ? ᱦᱳᱭ, ᱦᱳᱭ, ᱟᱹᱰᱤ ᱰᱮᱧᱡᱚᱨ ᱜᱮ᱾ ᱴᱷᱤᱠ ᱜᱮᱭᱟ, ᱵᱮᱱᱟᱣ ᱦᱩᱭᱩᱜᱼᱟ᱾ ᱟᱪᱪᱷᱟ, ᱞᱟᱢᱨᱟᱭ ᱢᱩᱨᱢᱩ, ᱵᱟᱦᱟᱫᱩᱨ ᱫᱟ, ᱥᱩᱠᱞᱟᱞ ᱟᱨ ᱡᱚᱱ ᱟᱨ ᱢᱤᱫ ᱫᱷᱟᱣ ᱟᱹᱜᱩ ᱠᱤᱱ ᱢᱮ ᱟᱢᱟᱜ ᱠᱚᱢᱮᱰᱤ ᱵᱷᱤᱰᱤᱭᱳ ᱛᱮ, ᱤᱧ ᱜᱮ ᱞᱟᱢᱨᱟᱭ ᱢᱩᱨᱢᱩ, ᱵᱮᱛᱱᱚᱭ ᱢᱚᱭᱩᱨᱵᱷᱚᱸᱡᱽ ᱠᱷᱚᱱ ᱞᱟᱹᱭᱮᱫᱼᱟ᱾ ᱟᱪᱪᱷᱟ, ᱱᱚᱣᱟ ᱠᱟᱛᱷᱟ ᱠᱤᱱ ᱞᱟᱹᱭᱮᱫᱼᱟ, ᱴᱷᱤᱠ ᱜᱮᱭᱟ᱾ ᱚᱠᱛᱚ ᱧᱟᱢ ᱞᱮᱠᱷᱟᱱ, ᱩᱱᱠᱩ ᱦᱟᱸᱜ ᱛᱤᱥ ᱠᱚᱠᱚ ᱯᱷᱟᱸᱠᱟᱜ ᱠᱟᱱᱟ ᱧᱮᱞ ᱠᱟᱛᱮ ᱦᱟᱸᱜ ᱦᱳᱭᱛᱳ ᱟᱹᱜᱩ ᱦᱩᱭᱩᱜᱼᱟ ᱦᱟᱸᱜ᱾ ᱴᱷᱤᱠ ᱜᱮᱭᱟ, ᱚᱠᱛᱚ ᱠᱚ ᱧᱟᱢ ᱵᱟᱲᱟ ᱞᱮᱱ ᱜᱮ᱾ ᱱᱤᱛ ᱢᱟ ᱦᱟᱸᱜ ᱡᱚᱛᱚ ᱦᱚᱲ ᱜᱮ ᱵᱤᱡᱤ ᱨᱮ ᱤᱨᱚᱜ ᱠᱚ ᱪᱟᱹᱞᱩ ᱟᱠᱟᱱᱟ᱾ ᱦᱳᱭ᱾ ᱟᱪᱪᱷᱟ, ᱵᱟᱵᱟ ᱢᱩᱨᱢᱩ, ᱡᱚᱦᱟᱨ ᱜᱮ ᱯᱷᱨᱚᱢ ᱳᱭᱮᱥᱴ ᱵᱮᱝᱜᱚᱞ ᱠᱷᱚᱱ ᱠᱤᱱ ᱞᱟᱹᱭ, ᱟᱹᱰᱤ ᱟᱹᱰᱤ ᱥᱟᱨᱦᱟᱣ᱾ ᱦᱳᱭ᱾ ᱟᱹᱰᱤ ᱟᱹᱰᱤ ᱥᱟᱨᱦᱟᱣ᱾ ᱞᱟᱢᱨᱟᱭ ᱢᱩᱨᱢᱩ, ᱟᱹᱰᱤ ᱟᱹᱰᱤ ᱥᱟᱨᱦᱟᱣ᱾ ᱥᱚᱱᱰᱮ ᱛᱟᱞᱟ, ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱡ᱾ ᱢᱩᱨᱢᱩ ᱵᱟᱹᱵᱩ, ᱵᱮᱥ ᱫᱟ, ᱡᱚᱦᱟᱨ ᱜᱮ᱾ ᱟᱹᱞᱤᱧᱟᱜ ᱢᱤᱫᱴᱟᱝ ᱠᱚᱢᱮᱰᱤ ᱵᱷᱤᱰᱤᱭᱳ ᱵᱮᱱᱟᱣ ᱵᱤᱱ ᱥᱮ, ᱴᱟᱭᱴᱮᱞ ᱫᱩᱞᱟᱹᱲ ᱛᱚᱯᱟᱜ ᱮᱱᱟ ᱯᱟᱹᱣᱨᱟᱹ ᱠᱷᱟᱹᱛᱤᱨ, ᱯᱟᱹᱣᱨᱟᱹ ᱠᱷᱟᱹᱛᱤᱨ, ᱯᱟᱹᱣᱨᱟᱹ ᱠᱷᱟᱹᱛᱤᱨ᱾ ᱫᱩᱞᱟᱹᱲ ᱛᱚᱯᱟᱜ ᱮᱱᱟ ᱯᱟᱹᱣᱨᱟᱹ ᱠᱷᱟᱹᱛᱤᱨ᱾ ᱴᱷᱤᱠ ᱜᱮᱭᱟ, ᱱᱚᱣᱟ ᱪᱮᱛᱟᱱ ᱛᱮᱵᱚᱱ ᱵᱮᱱᱟᱣᱟ, ᱟᱞᱚᱯᱮ ᱵᱮᱥᱛᱚᱜ ᱛᱟᱵᱚᱱᱟ, ᱵᱮᱱᱟᱣ ᱦᱩᱭᱩᱜᱼᱟ᱾ ᱠᱟᱨᱤᱭᱟ ᱢᱟᱨᱰᱤ ᱚᱯᱷᱤᱥᱤᱭᱟᱞ, ᱱᱟᱭᱤᱥ ᱵᱷᱤᱰᱤᱭᱳ ᱫᱟᱫᱟ ᱟᱨ ᱦᱤᱞᱤ, ᱟᱹᱰᱤ ᱟᱹᱰᱤ ᱥᱟᱨᱦᱟᱣ᱾ ᱵᱤᱨᱥᱤᱝ ᱢᱩᱨᱢᱩ ᱚᱯᱷᱤᱥᱤᱭᱟᱞ, ᱟᱹᱰᱤ ᱱᱟᱯᱟᱭ ᱥᱚᱱᱰᱮ ᱛᱟᱞᱟ, ᱟᱹᱰᱤ ᱟᱹᱰᱤ ᱥᱟᱨᱦᱟᱣ᱾ ᱢᱩᱨᱢᱩ ᱵᱤᱴᱤ, ᱜᱩᱰ ᱤᱵᱷᱤᱱᱤᱝ ᱫᱟᱫᱟ ᱟᱨ ᱦᱤᱞᱤ᱾ ᱢᱤᱛᱟ ᱫᱤᱫᱤ, ᱤᱧ ᱧᱩᱛᱩᱢ ᱛᱮ ᱢᱤᱫ ᱠᱚᱢᱮᱰᱤ ᱵᱮᱱᱟᱣ ᱵᱤᱱ ᱥᱮ ᱫᱟᱫᱟ᱾ ᱢᱤᱛᱟ ᱫᱤᱫᱤ, ᱤᱧ ᱧᱩᱛᱩᱢ ᱛᱮ ᱢᱤᱫ ᱠᱚᱢᱮᱰᱤ ᱵᱮᱱᱟᱣ ᱵᱤᱱ ᱥᱮ᱾ ᱟᱪᱪᱷᱟ, ᱴᱷᱤᱠ ᱜᱮᱭᱟ, ᱵᱮᱱᱟᱣ ᱟᱵᱚᱱ᱾ ᱦᱳᱭ᱾ ᱥᱤᱵ ᱯᱨᱚᱥᱟᱫᱽ ᱴᱩᱰᱩ, ᱜᱩᱰ ᱤᱵᱷᱤᱱᱤᱝ᱾ ᱩᱛᱛᱚᱢ ᱢᱩᱨᱢᱩ, ᱜᱩᱰ ᱤᱵᱷᱤᱱᱤᱝ ᱫᱟᱫᱟ᱾ ᱜᱩᱰ ᱤᱵᱷᱤᱱᱤᱝ, ᱟᱹᱰᱤ ᱟᱹᱰᱤ ᱥᱟᱨᱦᱟᱣ᱾ ᱟᱨᱮᱞ ᱚᱯᱷᱤᱥᱤᱭᱟᱞ, ᱥᱟᱹᱜᱩᱱ ᱥᱚᱱᱰᱮ ᱛᱟᱞᱟ ᱥᱟᱱᱟᱢ ᱠᱚ᱾ ᱥᱟᱹᱜᱩᱱ ᱥᱚᱱᱰᱮ ᱛᱟᱞᱟ᱾ ᱥᱩᱜᱤ ᱵᱟᱥᱠᱮ, ᱥᱩᱜᱤ ᱵᱟᱥᱠᱮ, very nice brother, God bless you. ᱟᱪᱪᱷᱟ, ᱟᱹᱰᱤ ᱟᱹᱰᱤ ᱥᱟᱨᱦᱟᱣ᱾ ᱥᱟᱨᱱᱟ ᱥᱟᱫᱚᱢ ᱚᱯᱷᱤᱥᱤᱭᱟᱞ, ᱟᱹᱰᱤ ᱱᱟᱯᱟᱭ ᱵᱮᱥ ᱫᱟᱫᱟ, ᱟᱹᱰᱤ ᱟᱹᱰᱤ ᱥᱟᱨᱦᱟᱣ᱾ ᱞᱟᱢᱨᱟᱭ ᱢᱩᱨᱢᱩ, ᱵᱟᱦᱟᱫᱩᱨ ᱫᱟᱫᱟ ᱥᱟᱶᱛᱮ, ᱱᱚᱛᱮ, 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 ᱦᱟᱯᱮ, ᱟᱹᱵᱤᱱ ᱫᱚ ᱱᱚᱛᱮ, ᱱᱚᱛᱮ, ᱱᱚᱛᱮ ᱠᱚ ᱟᱹᱜᱩ ᱢᱮ᱾ ᱱᱟ, ᱞᱩᱜᱽᱲᱤ ᱠᱚ ᱪᱚᱯᱚᱡᱚᱜ ᱠᱟᱱᱟ᱾ ᱟᱪᱪᱷᱟ, ᱞᱟᱢᱨᱟᱭ ᱢᱩᱨᱢᱩ, ᱵᱟᱦᱟᱫᱩᱨ ᱫᱟᱫᱟ ᱥᱟᱶᱛᱮ ᱦᱤᱞᱤ ᱫᱟᱹᱭ ᱟᱨ ᱢᱤᱛᱟ ᱫᱟᱹᱭ, ᱡᱚᱦᱟᱨ ᱜᱮ᱾ ᱦᱤᱨᱳᱢ ᱥᱤᱠᱲᱤ ᱧᱩᱛᱩᱢ ᱛᱮ ᱢᱤᱫᱴᱟᱝ ᱠᱚᱢᱮᱰᱤ ᱵᱷᱤᱰᱤᱭᱳ ᱵᱮᱱᱟᱣ ᱯᱮᱥᱮ, ᱟᱹᱞᱤᱧ ᱜᱮ ᱥᱤᱛᱟ ᱴᱩᱰᱩ ᱟᱨ ᱨᱩᱝᱠᱤ ᱵᱤᱴᱤ ᱵᱮᱛᱱᱚᱴᱤ ᱵᱞᱚᱠ ᱠᱷᱚᱡ᱾ ᱟᱪᱪᱷᱟ, ᱵᱮᱛᱱᱚᱴᱤ ᱵᱞᱚᱠ ᱠᱷᱚᱡ ᱠᱤᱱ ᱞᱟᱹᱭᱮᱜᱼᱟ᱾ ᱟᱪᱪᱷᱟ, ᱦᱤᱨᱳᱢ ᱧᱩᱛᱩᱢ ᱛᱮᱢᱟ ᱚᱱᱠᱟ ᱢᱟ ᱦᱟᱸᱜ ᱦᱤᱨᱳᱢᱟᱜ ᱪᱮᱛᱟᱱ ᱨᱮᱢᱟ ᱵᱷᱤᱰᱤᱭᱳ ᱠᱚ ᱵᱮᱱᱟᱣ ᱦᱩᱭ ᱟᱠᱟᱱᱟ, ᱦᱳᱭ᱾ ᱢᱮᱱᱠᱷᱟᱱ ᱱᱚᱝᱠᱟ ᱴᱟᱭᱴᱮᱞ ᱫᱚ ᱵᱟᱝ ᱮᱢ ᱦᱩᱭ ᱟᱠᱟᱱᱟ, ᱢᱮᱱᱠᱷᱟᱱ ᱦᱤᱨᱳᱢ ᱪᱮᱛᱟᱱ ᱛᱮᱫᱚ ᱵᱮᱱᱟᱣ ᱟᱠᱟᱱᱟ, ᱦᱤᱨᱳᱢ ᱥᱤᱠᱲᱤ, ᱴᱷᱤᱠ ᱜᱮᱭᱟ? ᱱᱚᱣᱟ ᱪᱮᱛᱟᱱ ᱛᱮᱵᱚᱱ ᱧᱮᱞᱟ᱾ ᱟᱪᱪᱷᱟ, ᱟᱨ ᱢᱤᱫ ᱠᱚᱢᱮᱱᱴ ᱥᱮᱱ ᱵᱚᱱ ᱥᱮᱱᱚᱜᱼᱟ, ᱟᱨ ᱢᱤᱫ ᱵᱷᱤᱰᱤᱭᱳ ᱥᱮᱱ ᱵᱚᱱ ᱥᱮᱱᱚᱜᱼᱟ, ᱚᱱᱟ ᱨᱮᱱᱟᱜ ᱠᱚᱢᱮᱱᱴ ᱵᱚᱱ ᱧᱮᱞᱟ, ᱪᱮᱫ ᱠᱚ ᱦᱮᱡ ᱟᱠᱟᱱᱟ ᱱᱚᱰᱮ᱾ ᱚᱠᱟ ᱦᱟᱸᱜ ᱱᱤᱭᱟᱹ ᱵᱷᱤᱛᱤᱨ ᱨᱮ ᱦᱩᱲᱩ ᱤᱨ ᱢᱤᱫᱴᱟᱝ ᱟᱲᱟᱜ ᱦᱩᱭ ᱞᱮᱱᱟ, ᱚᱱᱟ ᱨᱮ ᱠᱟᱹᱴᱤᱡ ᱵᱚᱱ ᱧᱮᱞ ᱧᱚᱜᱟ᱾ ᱦᱩᱲᱩ ᱤᱨ᱾ ᱦᱳᱭ, ᱩᱱᱤ ᱫᱚᱭ ᱜᱟᱞᱢᱟᱨᱟᱣ ᱜᱮᱭᱟ᱾ ᱦᱮᱸ, ᱩᱱᱤ ᱫᱚᱭ ᱜᱟᱞᱢᱟᱨᱟᱣ ᱜᱮᱭᱟ᱾ ᱩᱱᱤᱭᱟᱜ ᱫᱚ ᱪᱮᱫ ᱠᱚ ᱜᱟᱱᱚᱜᱼᱟ ᱵᱟᱭ ᱜᱟᱱᱚᱜᱼᱟ ᱴᱷᱤᱠᱟᱹᱱ ᱵᱟᱹᱱᱩᱜᱼᱟ᱾ ᱟᱪᱪᱷᱟ, ᱪᱩᱱᱩ ᱦᱟᱸᱥᱫᱟ᱾ ᱟᱨ ᱞᱮᱸᱜᱟ ᱛᱤ ᱛᱮ ᱤᱨ ᱮᱭᱟᱭ, ᱞᱮᱸᱜᱟ ᱛᱤ ᱛᱮ ᱤᱨ ᱮᱭᱟᱭ᱾ ᱟᱪᱪᱷᱟ, ᱟᱪᱪᱷᱟ, ᱟᱢ ᱦᱟᱸᱜ ᱞᱮᱸᱜᱟ ᱛᱤ ᱛᱮᱢ ᱤᱨᱮᱫ ᱛᱟᱦᱮᱸ ᱫᱚ, ᱚᱱᱟ ᱠᱟᱛᱷᱟ᱾ ᱟᱪᱪᱷᱟ, ᱦᱤᱨᱞᱟᱹ ᱢᱟᱨᱟᱝ ᱵᱩᱨᱩ ᱦᱩᱲᱩ ᱤᱨ ᱟᱹᱰᱤ ᱢᱚᱡᱽ ᱵᱷᱤᱰᱤᱭᱳ, ᱟᱹᱰᱤ ᱟᱹᱰᱤ ᱥᱟᱨᱦᱟᱣ᱾ ᱟᱨ ᱥᱤᱸᱜᱟᱹᱲ ᱥᱮᱸᱜᱮᱞ ᱠᱮᱣᱡᱷᱚᱨ ᱮᱠᱥᱯᱨᱮᱥ, ᱵᱟᱹᱦᱩ ᱫᱚ ᱞᱮᱝᱲᱟ ᱛᱮ ᱤᱨᱮᱫ ᱫᱚ᱾ ᱟᱪᱪᱷᱟ, ᱟᱪᱪᱷᱟ, ᱚᱱᱟ ᱨᱮᱱᱟᱜ ᱛᱮᱞᱟ ᱞᱤᱧ ᱮᱢᱮᱜᱼᱟ᱾ ᱱᱟᱥᱮᱱᱟᱜ ᱛᱟᱺᱜᱤ ᱯᱮ, ᱛᱤᱱᱟᱹᱜ ᱜᱟᱱ ᱠᱚᱢᱮᱱᱴ ᱦᱮᱡ ᱟᱠᱟᱱᱟ, ᱚᱱᱟ ᱧᱮᱞ ᱦᱩᱭᱩᱜ ᱠᱟᱱᱟ᱾ ᱯᱨᱚᱫᱷᱟᱱ ᱥᱚᱨᱮᱱ, ᱟᱹᱰᱤ ᱥᱩᱯᱟᱨ ᱰᱩᱯᱟᱨ ᱦᱩᱭ ᱟᱠᱟᱱᱟ, ᱟᱹᱰᱤ ᱟᱹᱰᱤ ᱥᱟᱨᱦᱟᱣ᱾ ᱦᱮᱸ᱾ ᱟᱨ ᱢᱚᱡᱽᱫᱟᱱ ᱥᱚᱨᱮᱱ, ᱵᱟᱦᱟᱫᱩᱨ ᱫᱟ, ᱟᱯᱮ ᱥᱮᱱ ᱫᱚ ᱞᱮᱝᱲᱟ ᱛᱮᱠᱚ ᱤᱨᱟ? ᱟᱪᱪᱷᱟ, ᱱᱩᱠᱤᱱ ᱦᱚᱸ ᱤᱱᱟᱹ ᱰᱟᱣᱩᱴ ᱜᱮ᱾ ᱦᱮᱸ᱾ ᱟᱪᱪᱷᱟ, ᱱᱚᱣᱟ ᱨᱮᱭᱟᱜ ᱛᱮᱞᱟ ᱨᱩᱣᱟᱹᱲ ᱢᱮ ᱫᱟᱫᱟ, ᱱᱚᱣᱟ ᱨᱮᱱᱟᱜ ᱛᱮᱞᱟ ᱨᱩᱣᱟᱹᱲ ᱢᱮ ᱫᱟ ᱱᱤᱠᱷᱤᱞ᱾ ᱟᱪᱪᱷᱟ, ᱵᱤᱨ ᱵᱟᱦᱟᱫᱩᱨ ᱠᱤᱥᱠᱩ, ᱟᱹᱰᱤ ᱟᱹᱰᱤ ᱥᱟᱨᱦᱟᱣ, ᱟᱹᱰᱤ ᱱᱟᱯᱟᱭ ᱪᱟᱥ ᱵᱞᱚᱜᱥ, ᱟᱹᱰᱤ ᱟᱹᱰᱤ ᱥᱟᱨᱦᱟᱣ᱾ ᱦᱮᱸ᱾ ᱨᱚᱜᱷᱩᱱᱟᱛᱷ, ᱵᱮᱥ ᱫᱟᱫᱟ, ᱦᱤᱞᱤ ᱫᱚᱭ ᱞᱮᱝᱲᱟ ᱜᱮᱭᱟᱭ ᱥᱮ ᱪᱮᱫ? ᱟᱪᱪᱷᱟ, ᱨᱚᱜᱷᱩᱱᱟᱛᱷ, ᱱᱩᱠᱤᱱᱟᱜ ᱦᱚᱸ ᱠᱩᱠᱞᱤ ᱦᱮᱱᱟᱜᱼᱟ᱾ ᱫᱟ ᱱᱤᱠᱷᱤᱞ, ᱵᱟᱦᱟᱫᱩᱨ ᱫᱟ, ᱟᱭᱳ ᱵᱟᱵᱟ ᱛᱟᱹᱠᱤᱱ ᱫᱚ ᱢᱮᱱᱟᱜ ᱠᱤᱱᱟ ᱥᱮ ᱵᱟᱝ? ᱢᱤᱫᱴᱟᱝ ᱵᱷᱤᱰᱤᱭᱳ ᱟᱹᱜᱩᱭ ᱢᱮ, ᱵᱟᱵᱟ ᱛᱟᱹᱠᱤᱱ ᱞᱟᱹᱜᱤᱫ, ᱟᱭᱳ ᱵᱟᱵᱟ ᱛᱟᱹᱠᱤᱱ ᱞᱟᱹᱜᱤᱫ᱾ ᱟᱪᱪᱷᱟ, ᱱᱚᱣᱟ ᱨᱮᱱᱟᱜ ᱛᱮᱞᱟ ᱫᱚ ᱱᱤᱛ ᱜᱮᱞᱤᱧ ᱮᱢᱮᱜᱼᱟ᱾ ᱵᱟᱵᱟ ᱛᱟᱹᱠᱤᱱ ᱫᱚ ᱵᱟᱹᱱᱩᱜ ᱠᱤᱱᱟ, ᱵᱟᱵᱟ ᱛᱟᱹᱠᱤᱱ ᱵᱚᱸᱜᱟ ᱛᱟᱞᱟᱭᱮᱱᱟ ᱠᱤᱱ᱾ ᱛᱚ ᱚᱱᱟ ᱨᱮᱱᱟᱜ ᱠᱟᱨᱚᱱ ᱦᱚᱸᱞᱤᱧ ᱞᱟᱹᱭᱮᱜᱼᱟ, ᱚᱱᱟ ᱨᱮᱱᱟᱜ ᱮᱴᱠᱮᱴᱚᱬᱮ ᱦᱚᱸᱞᱤᱧ ᱞᱟᱹᱭᱮᱜᱼᱟ᱾ ᱩᱱᱠᱤᱱ ᱠᱟᱹᱴᱤᱡ ᱠᱤᱱ ᱰᱨᱤᱝᱠᱥ ᱛᱟᱦᱮᱸᱜᱼᱟ, ᱢᱮᱱᱫᱚ ᱟᱹᱞᱤᱧ ᱢᱟ ᱦᱟᱸᱜ ᱠᱟᱹᱴᱤᱡ ᱦᱩᱰᱤᱧ ᱧᱚᱜ ᱞᱤᱧ ᱛᱟᱦᱮᱸ ᱠᱟᱱᱟ᱾ ᱛᱚ ᱩᱱᱠᱤᱱ ᱦᱟᱺᱰᱤ ᱯᱟᱹᱨᱣᱟᱹ ᱠᱚ ᱵᱟᱹᱲᱛᱤ ᱧᱚᱜ ᱠᱤᱱ ᱧᱩ ᱵᱟᱲᱟᱭ ᱛᱟᱦᱮᱸᱜᱼᱟ᱾ ᱟᱫᱚ ᱟᱹᱰᱤᱜᱟᱱ ᱢᱟᱱᱟ ᱵᱟᱛᱟᱣ ᱦᱩᱭ ᱞᱮᱱᱟ, ᱮᱱᱛᱮ ᱨᱮᱦᱚᱸ ᱵᱟᱹᱠᱤᱱ ᱟᱸᱡᱚᱢ ᱵᱟᱲᱟᱭᱮᱫᱼᱟ᱾ ᱢᱩᱪᱟᱹᱫ ᱨᱮ ᱠᱤᱰᱱᱤ ᱱᱚᱥᱴᱚᱭᱮᱱ ᱛᱟᱹᱠᱤᱱᱟ᱾ ᱠᱤᱰᱱᱤ ᱡᱚᱠᱷᱚᱱ ᱯᱷᱮᱞᱤᱭᱚᱨ ᱮᱱ ᱛᱟᱹᱠᱤᱱᱟ, ᱡᱚᱢᱟᱜ ᱠᱤᱱ ᱵᱚᱱᱫ ᱠᱮᱜᱼᱟ᱾ ᱠᱤᱰᱱᱤ ᱯᱷᱮᱞᱤᱭᱚᱨ ᱮᱱ ᱠᱷᱟᱱ ᱤᱱᱟᱹ ᱛᱟᱭᱚᱢ ᱩᱱᱠᱤᱱ 2017 ᱨᱮ, ᱟᱹᱞᱤᱧ ᱩᱱ ᱡᱚᱠᱷᱚᱱ ᱫᱚ ᱵᱤᱴᱮᱠ ᱞᱤᱧ ᱯᱟᱲᱦᱟᱜ ᱠᱟᱱ ᱛᱟᱦᱮᱸᱜᱼᱟ, ᱟᱹᱞᱤᱧ ᱟᱹᱣᱨᱤ ᱞᱤᱧ ᱯᱟᱥ ᱟᱣᱩᱴᱚᱜᱼᱟ᱾ 2017 ᱨᱮ ᱟᱹᱞᱤᱧ ᱞᱤᱧ ᱯᱟᱥ ᱟᱣᱩᱴ ᱟᱠᱟᱱᱟ, ᱩᱱᱠᱤᱱ ᱦᱚᱸᱠᱤᱱ ᱟᱹᱞᱤᱧ ᱯᱟᱥ ᱟᱣᱩᱴ ᱢᱟᱲᱟᱝ ᱨᱮᱜᱮ ᱩᱱᱠᱤᱱ ᱦᱚᱸᱠᱤᱱ ᱵᱚᱸᱜᱟ ᱛᱟᱞᱟᱭᱮᱱᱟ, ᱢᱮᱱᱫᱚ ᱡᱟᱥᱴ ᱯᱟᱥ ᱟᱣᱩᱴ, ᱡᱟᱥᱴ ᱵᱚᱸᱜᱟ ᱛᱟᱞᱟ, ᱚᱱᱮ ᱚᱱᱠᱟ᱾ ᱛᱚ ᱤᱱᱟᱹ ᱛᱟᱭᱚᱢ ᱚᱱᱟ ᱠᱷᱟᱹᱛᱤᱨ ᱦᱚᱭᱛᱳ ᱟᱹᱞᱤᱧ ᱡᱚᱵ ᱥᱮᱱ ᱵᱟᱹᱞᱤᱧ ᱢᱚᱱᱮ ᱞᱮᱜᱼᱟ, ᱯᱩᱭᱥᱟᱹ ᱯᱚᱛᱨᱚ ᱠᱚ ᱚᱵᱷᱟᱵ ᱮᱱᱟᱞᱤᱧ, ᱟᱨ ᱪᱟᱹᱠᱨᱤ ᱠᱚ ᱵᱟᱹᱞᱤᱧ ᱯᱟᱱᱛᱮ ᱞᱮᱜᱼᱟ, ᱯᱩᱭᱥᱟᱹ ᱯᱚᱛᱨᱚ ᱚᱠᱚᱭ ᱟᱫᱚ ᱚᱱᱠᱟᱭ ᱮᱢᱟᱢᱟᱭ᱾ ᱛᱚ ᱚᱱᱟ ᱠᱷᱟᱹᱛᱤᱨ ᱱᱚᱣᱟ ᱞᱟᱭᱤᱱ ᱠᱚᱛᱮ ᱦᱮᱡ ᱦᱩᱭᱱᱟ᱾ ᱛᱚ ᱠᱟᱛᱷᱟ ᱫᱚ ᱦᱩᱭᱩᱜ ᱠᱟᱱᱟ, ᱚᱱᱮ ᱰᱨᱤᱝᱠᱥ ᱠᱷᱟᱹᱛᱤᱨ ᱩᱱᱠᱤᱱᱟᱜ ᱦᱚᱲᱢᱚ ᱠᱷᱟᱨᱟᱯ ᱮᱱᱟ᱾ ᱛᱚ ᱟᱹᱞᱤᱧ ᱡᱚᱛᱚ ᱦᱚᱲ ᱴᱷᱮᱱ ᱡᱚᱞᱛᱤ ᱟᱛᱮᱫ ᱞᱤᱧ ᱱᱮᱦᱚᱨᱚᱜᱼᱟ, ᱡᱟᱦᱟᱸᱭ ᱨᱮᱱ ᱟᱭᱳᱼᱵᱟᱵᱟ ᱠᱚ ᱡᱩᱫᱤ ᱠᱚ ᱰᱨᱤᱝᱠᱥ ᱮᱜᱼᱟ, ᱩᱱᱠᱩ ᱠᱟᱹᱴᱤᱡ ᱢᱟᱱᱟ ᱠᱚᱯᱮ᱾ ᱦᱳᱭ᱾ ᱢᱟᱱᱟ ᱠᱚᱯᱮ, ᱡᱮᱢᱚᱱ ᱠᱤᱰᱱᱤ ᱱᱚᱥᱴᱚ ᱫᱷᱟᱹᱵᱤᱡ ᱟᱞᱚ ᱥᱮᱱᱚᱜ ᱢᱟ᱾ ᱟᱯᱮ ᱡᱩᱫᱤ ᱠᱚ ᱧᱩᱭᱮᱜᱼᱟ, ᱫᱟᱠᱟ ᱠᱚ ᱡᱚᱢ ᱦᱚᱪᱚ ᱠᱚᱯᱮ, ᱫᱟᱠᱟ ᱡᱚᱢ ᱠᱟᱛᱮ ᱧᱩ ᱦᱚᱪᱚ ᱠᱚᱯᱮ, ᱚᱱᱟ ᱫᱚ ᱢᱤᱫ ᱥᱮᱱ ᱛᱮ ᱜᱟᱱᱚᱜᱼᱟ᱾ ᱢᱮᱱᱠᱷᱟᱱ ᱮᱠᱷᱮᱱ ᱞᱟᱡ ᱯᱮ ᱧᱩ ᱛᱮᱫᱚ ᱠᱤᱰᱱᱤ ᱱᱚᱥᱴᱚᱜᱼᱟ᱾ ᱛᱚ ᱚᱱᱮ ᱚᱱᱠᱟ ᱠᱟᱛᱷᱟ᱾ ᱟᱫᱚ ᱵᱟᱵᱟ ᱛᱟᱹᱠᱤᱱ ᱢᱟ ᱵᱟᱹᱠᱤᱱ ᱛᱟᱦᱮᱸ ᱞᱮᱱᱟ, ᱟᱨ ᱱᱤᱛ ᱫᱚ ᱟᱭᱳ ᱥᱩᱢᱩᱝ ᱦᱮᱱᱟᱜ ᱠᱤᱱᱟ ᱟᱨ ᱟᱞᱮ ᱦᱮᱱᱟᱜ ᱞᱮᱭᱟ᱾ ᱟᱨ ᱱᱩᱠᱤᱱ ᱨᱮᱱ ᱵᱟᱵᱟ ᱛᱟᱹᱠᱤᱱ ᱫᱚ, ᱩᱱᱠᱤᱱ ᱫᱚ ᱠᱟᱹᱴᱤᱡ ᱵᱮᱢᱟᱨ, ᱩᱱᱠᱤᱱ ᱫᱚ ᱮᱴᱟᱜ ᱵᱮᱢᱟᱨ, ᱩᱱᱠᱤᱱ ᱫᱚ ᱵᱟᱡᱟᱣ ᱞᱮᱱᱟ ᱠᱤᱱ ᱢᱟ᱾ ᱵᱟᱡᱟᱣ ᱟᱨ ᱴᱤᱵᱤ ᱵᱮᱢᱟᱨ ᱠᱚ ᱛᱟᱦᱮᱸ ᱠᱟᱱ ᱛᱟᱹᱠᱤᱱᱟ᱾ ᱴᱤᱵᱤ ᱵᱮᱢᱟᱨ ᱠᱟᱹᱴᱤᱡ ᱛᱟᱦᱮᱸ ᱠᱟᱱ ᱛᱟᱹᱠᱤᱱᱟ᱾ ᱦᱮᱸ᱾ ᱠᱷᱩᱜ ᱵᱟᱲᱟ ᱠᱮᱜᱼᱟ ᱠᱤᱱ ᱵᱟᱹᱲᱛᱤ ᱧᱚᱜ, ᱚᱱᱟᱛᱮ ᱢᱮᱰᱤᱥᱤᱱ ᱠᱚ, ᱨᱮᱸᱜᱮᱡ ᱦᱚᱲ ᱢᱟ ᱴᱷᱤᱠ ᱴᱟᱭᱤᱢ ᱨᱮ ᱢᱮᱰᱤᱥᱤᱱ ᱵᱟᱢ ᱮᱢ ᱫᱟᱲᱮᱭᱟᱭᱟ᱾ ᱦᱮᱸ᱾ ᱚᱱᱟ ᱠᱷᱟᱹᱛᱤᱨ ᱦᱚᱭᱛᱳ ᱮᱴᱠᱮᱴᱚᱬᱮ ᱧᱚᱜ ᱦᱩᱭᱱᱟ, ᱚᱱᱟ ᱠᱷᱟᱹᱛᱤᱨ ᱩᱱᱠᱤᱱ ᱦᱚᱸ 5 ᱥᱮᱨᱢᱟ ᱞᱟᱦᱟ ᱨᱮᱠᱤᱱ ᱵᱚᱸᱜᱟ ᱛᱟᱞᱟᱭᱮᱱᱟ᱾ ᱛᱚ ᱱᱚᱜᱼᱚ ᱱᱚᱝᱠᱟ ᱵᱮᱯᱟᱨ᱾ ᱛᱚ ᱱᱩᱠᱤᱱ ᱦᱚᱸ ᱟᱭᱳ ᱫᱚ ᱦᱟᱸᱜ ᱴᱷᱤᱠ ᱴᱷᱟᱠ ᱜᱮᱭᱟ ᱠᱤᱱ, ᱟᱹᱞᱤᱧ ᱨᱮᱱ ᱟᱭᱳ ᱦᱚᱸ ᱠᱤᱱ ᱴᱷᱤᱠ ᱴᱷᱟᱠ ᱜᱮᱭᱟ᱾ ᱦᱳᱭ᱾ ᱛᱚ ᱴᱷᱤᱠ ᱜᱮᱭᱟ, ᱛᱚᱵᱮ ᱟᱹᱰᱤ ᱟᱹᱰᱤ ᱥᱟᱨᱦᱟᱣ, ᱟᱹᱵᱤᱱᱟᱜ ᱠᱚᱢᱮᱱᱴ ᱯᱟᱲᱦᱟᱣ ᱠᱟᱛᱮ ᱟᱹᱰᱤ ᱵᱮᱥ ᱞᱤᱧ ᱵᱩᱡᱷᱟᱹᱣ ᱠᱮᱜᱼᱟ᱾ ᱦᱳᱭ᱾ ᱟᱪᱪᱷᱟ, ᱵᱩᱨᱦᱟᱱ ᱦᱮᱢᱵᱨᱚᱢ, ᱵᱟᱦᱟᱫᱩᱨ ᱜᱚᱢᱠᱮ, ᱟᱯᱮ ᱥᱮᱫ ᱫᱚ ᱞᱮᱸᱜᱟ ᱛᱤ ᱛᱮᱠᱚ ᱫᱟᱛᱨᱚᱢ ᱫᱚᱯᱮ ᱥᱟᱵᱟ? ᱟᱪᱪᱷᱟ, ᱜᱚᱜᱚᱱ ᱢᱟᱨᱰᱤ, ᱞᱮᱸᱜᱟ ᱛᱤ ᱛᱮ ᱤᱨᱮᱜᱼᱟᱭ ᱪᱮ ᱱᱩᱭ ᱫᱚ ᱞᱤᱝᱲᱤ ᱜᱮᱭᱟᱭ ᱪᱮ? ᱟᱪᱪᱷᱟ, ᱜᱚᱜᱚᱱ ᱢᱟᱨᱰᱤ, ᱟᱹᱰᱤ ᱟᱹᱰᱤ ᱥᱟᱨᱦᱟᱣ᱾ ᱡᱚᱛᱚ ᱦᱚᱲᱟᱜ ᱠᱚᱢᱮᱱᱴ, ᱱᱚᱣᱟ ᱦᱩᱲᱩ ᱤᱨ ᱵᱷᱤᱰᱤᱭᱳ ᱨᱮ ᱡᱚᱛᱚ ᱦᱚᱲ ᱜᱮᱯᱮ ᱠᱚᱢᱮᱱᱴ ᱠᱟᱜᱼᱟ᱾ ᱦᱳᱭ᱾ ᱢᱮᱠᱥᱤᱢᱟᱢ ᱜᱮ ᱯᱮ ᱠᱚᱢᱮᱱᱴ ᱠᱟᱜᱼᱟ ᱡᱮ ᱦᱤᱞᱤ ᱫᱚ ᱞᱮᱸᱜᱟ ᱛᱤ ᱛᱮ ᱤᱨᱮᱜᱼᱟᱭ ᱥᱮ ᱞᱤᱝᱲᱤ ᱜᱮᱭᱟᱭ, ᱱᱚᱜᱼᱚᱭ ᱱᱚᱝᱠᱟ᱾ ᱠᱟᱛᱷᱟ ᱫᱚ ᱦᱩᱭᱩᱜ ᱠᱟᱱᱟ, ᱱᱚᱣᱟ ᱫᱚ ᱦᱟᱸᱜ ᱦᱩᱭᱩᱜ ᱠᱟᱱᱟ ᱟᱵᱚ ᱥᱮᱞᱯᱷᱤ ᱠᱮᱢᱨᱟ ᱛᱮᱞᱤᱧ ᱩᱴᱷᱟᱹᱭᱮᱜᱼᱟ᱾ ᱦᱳᱭ᱾ ᱱᱚᱜᱼᱚᱭ ᱱᱚᱣᱟ ᱵᱷᱤᱰᱤᱭᱳ ᱫᱚ ᱥᱮᱞᱯᱷᱤ ᱠᱮᱢᱨᱟ ᱛᱮᱞᱤᱧ ᱩᱴᱷᱟᱹᱭᱮᱜᱼᱟ᱾ ᱛᱚ ᱱᱚᱣᱟ ᱫᱚ ᱦᱟᱸᱜ ᱱᱚᱜᱼᱚᱭ ᱡᱮ, ᱱᱚᱜᱼᱚᱭ ᱱᱚᱣᱟ ᱵᱷᱤᱰᱤᱭᱳ ᱡᱟᱦᱟᱸ ᱯᱮ ᱧᱮᱞᱮᱜᱼᱟ, ᱱᱚᱣᱟ ᱫᱚ ᱦᱟᱸᱜ ᱞᱮᱸᱜᱟ ᱛᱤ ᱛᱮᱞᱤᱧ ᱥᱟᱵ ᱠᱟᱜᱼᱟ, ᱢᱮᱱᱠᱷᱟᱱ ᱵᱷᱤᱰᱤᱭᱳ ᱨᱮᱫᱚ ᱡᱚᱡᱚᱢ ᱛᱤ ᱧᱮᱞᱚᱜ ᱠᱟᱱᱟ᱾ ᱟᱪᱪᱷᱟ, ᱱᱚᱜᱼᱚᱭ ᱱᱚᱣᱟ ᱫᱚ ᱡᱚᱡᱚᱢ ᱞᱩᱛᱩᱨ ᱠᱟᱱ ᱛᱤᱧᱟ, ᱢᱮᱱᱠᱷᱟᱱ ᱵᱷᱤᱰᱤᱭᱳ ᱨᱮᱫᱚ ᱞᱮᱸᱜᱟ ᱞᱩᱛᱩᱨ ᱧᱮᱞᱚᱜ ᱠᱟᱱᱟ᱾ ᱟᱪᱪᱷᱟ, ᱱᱩᱠᱤᱱ ᱫᱚ ᱦᱟᱸᱜ ᱤᱧᱟᱹᱜ ᱞᱮᱸᱜᱟ ᱯᱟᱥᱴᱟ ᱨᱮᱠᱤᱱ ᱫᱩᱲᱩᱵ ᱟᱠᱟᱱᱟ, ᱦᱳᱭ᱾ ᱢᱮᱱᱠᱷᱟᱱ ᱵᱷᱤᱰᱤᱭᱳ ᱨᱮᱫᱚ ᱡᱚᱡᱚᱢ ᱯᱟᱥᱴᱟ ᱨᱮᱠᱤᱱ ᱫᱩᱲᱩᱵ ᱟᱠᱟᱱᱟ, ᱥᱮ ᱵᱟᱝᱟ? ᱦᱳᱭ᱾ ᱛᱚ ᱥᱮᱞᱯᱷᱤ ᱠᱮᱢᱮᱨᱟ ᱛᱮᱫᱚ ᱩᱞᱴᱟᱹ ᱜᱮ ᱧᱮᱞᱚᱜᱼᱟ᱾ ᱡᱚᱛᱚ ᱡᱟᱦᱟᱸᱭ ᱠᱚ ᱥᱮᱞᱯᱷᱤ ᱠᱮᱢᱮᱨᱟ ᱯᱮ ᱤᱭᱩᱡᱽ ᱵᱟᱲᱟᱭᱟ, ᱩᱱᱠᱩ ᱫᱚᱠᱚ ᱵᱟᱰᱟᱭ ᱜᱮᱭᱟ᱾ ᱦᱮᱸ᱾ ᱟᱪᱪᱷᱟ, ᱱᱚᱜᱼᱚᱭ ᱱᱚᱣᱟ ᱫᱚ ᱡᱚᱡᱚᱢ ᱛᱤ ᱠᱟᱱ ᱛᱟᱭᱟ, ᱡᱚᱡᱚᱢ ᱛᱤ ᱛᱮ ᱤᱧ ᱫᱚ ᱫᱟᱠᱟᱧ ᱡᱚᱢᱟ ᱱᱚᱜᱼᱚᱭ, ᱢᱮᱱᱠᱷᱟᱱ ᱵᱷᱤᱰᱤᱭᱳ ᱨᱮᱫᱚ ᱧᱮᱞᱚᱜ ᱠᱟᱱᱟ ᱞᱮᱸᱜᱟ ᱛᱤ ᱛᱮ ᱡᱚᱢᱮᱜᱼᱟᱭ᱾ ᱚᱱᱠᱟ ᱠᱟᱛᱷᱟ ᱜᱮ᱾ ᱡᱚᱡᱚᱢ ᱛᱤᱠᱤᱱ ᱤᱨᱮᱫ ᱛᱟᱦᱮᱸᱜᱼᱟ, ᱱᱚᱝᱠᱟ ᱠᱤᱱ ᱤᱨᱮᱫ ᱛᱟᱦᱮᱸᱜᱼᱟ, ᱢᱮᱱᱠᱷᱟᱱ ᱥᱮᱞᱯᱷᱤ ᱠᱮᱢᱮᱨᱟ ᱛᱮᱞᱤᱧ ᱩᱴᱷᱟᱹᱣᱮᱫ ᱛᱟᱦᱮᱸᱜᱼᱟ, ᱱᱚᱜᱼᱚᱭ ᱱᱚᱝᱠᱟ ᱞᱤᱧ ᱩᱴᱷᱟᱹᱣᱮᱫ ᱛᱟᱦᱮᱸᱜᱼᱟ, ᱟᱹᱞᱤᱧᱟᱜ ᱯᱷᱮᱥ ᱦᱚᱸ ᱛᱟᱦᱮᱸ ᱠᱟᱱᱟ, ᱚᱱᱟ ᱠᱷᱟᱹᱛᱤᱨ ᱡᱚᱡᱚᱢ ᱛᱤ ᱫᱚ ᱞᱮᱸᱜᱟ ᱛᱤ ᱞᱮᱱᱟ᱾ ᱛᱚ ᱚᱱᱠᱟ ᱧᱮᱞᱚᱜ ᱠᱟᱱᱟ, ᱥᱮᱞᱯᱷᱤ ᱠᱮᱢᱮᱨᱟ ᱛᱮᱫᱚ ᱩᱞᱴᱟᱹ ᱜᱮ ᱧᱮᱞᱚᱜᱼᱟ, ᱡᱚᱡᱚᱢᱟᱜ ᱫᱚ ᱞᱮᱸᱜᱟ ᱧᱮᱞᱚᱜᱼᱟ᱾ ᱟᱨ ᱵᱮᱠ ᱠᱮᱢᱮᱨᱟ ᱛᱮ ᱡᱩᱫᱤ ᱞᱤᱧ ᱩᱴᱷᱟᱹᱣᱟ, ᱯᱟᱹᱪᱷᱞᱟᱹ ᱠᱮᱢᱮᱨᱟ ᱛᱮ, ᱚᱱᱟ ᱛᱮᱫᱚ ᱴᱷᱤᱠ ᱜᱮ ᱧᱮᱞᱚᱜᱼᱟ᱾ ᱦᱳᱭ᱾ ᱱᱚᱣᱟ ᱫᱚ ᱥᱟᱢᱱᱟ ᱠᱮᱢᱮᱨᱟ ᱠᱟᱱᱟ, ᱚᱱᱟ ᱠᱷᱟᱹᱛᱤᱨ ᱚᱱᱠᱟ ᱧᱮᱞ ᱮᱱᱟ᱾ ᱛᱚ ᱡᱚᱛᱚ ᱦᱚᱲᱟᱜ ᱰᱟᱣᱩᱴ ᱠᱞᱤᱭᱟᱨ ᱮᱱᱟ ᱢᱮᱱᱛᱮ ᱟᱥᱟ ᱵᱩᱡᱷᱟᱹᱜ ᱠᱟᱱᱟ᱾ ᱟᱨ ᱵᱤᱴᱤ ᱟᱹᱰᱤ ᱡᱳᱨᱮ ᱛᱮᱞᱟᱭᱮᱫᱼᱟ, ᱩᱱᱤ ᱢᱤᱫᱴᱟᱝ ᱥᱮᱯᱟᱨᱮᱴ ᱵᱷᱤᱰᱤᱭᱳ ᱮᱢ ᱦᱩᱭᱩᱜᱼᱟ, ᱪᱮᱫ ᱟᱹᱰᱤ ᱡᱳᱨ ᱯᱟᱲᱦᱟᱣ ᱥᱟᱱᱟᱭᱮ ᱠᱟᱱᱟ᱾ ᱡᱟᱶᱟᱭ ᱥᱤᱞᱮᱠᱥᱚᱱ ᱱᱚᱰᱮ 10K ᱠᱚ ᱧᱮᱞ ᱞᱮᱜᱼᱟ, ᱠᱟᱹᱴᱤᱡ ᱵᱚᱱ ᱧᱮᱞ ᱧᱚᱜᱟ ᱱᱚᱣᱟ ᱪᱮᱛᱟᱱ ᱨᱮ ᱪᱮᱫ ᱵᱤᱴᱤ ᱟᱹᱰᱤ ᱡᱳᱨ ᱯᱟᱲᱦᱟᱣ ᱥᱟᱱᱟᱭᱮ ᱠᱟᱱᱟ᱾ ᱢᱟᱥᱮ᱾ ᱱᱚᱰᱮ ᱥᱚᱱᱛᱳᱥ ᱴᱩᱰᱩ ᱚᱯᱷᱤᱥᱤᱭᱟᱞ, ᱢᱟᱥᱮ ᱪᱮᱫ ᱠᱤᱱ ᱞᱟᱹᱭ ᱠᱮᱜᱼᱟ? ᱱᱚᱝᱠᱟ ᱵᱟᱵᱟ᱾ ᱦᱤᱨᱞᱟᱹ ᱢᱟᱨᱟᱝ ᱵᱟᱹᱵᱩ᱾ ᱵᱟᱵᱟ, ᱱᱚᱝᱠᱟ ᱜᱚᱫᱮᱜᱼᱟᱭ, ᱱᱚᱝᱠᱟ ᱜᱚᱫᱮᱜᱼᱟᱭ᱾ ᱵᱟᱵᱟ, ᱱᱚᱝᱠᱟ ᱜᱚᱫᱮᱜᱼᱟᱭ ᱵᱤᱴᱤ᱾ ᱢᱟᱱᱮ ᱞᱟᱹᱭᱮᱜᱼᱟᱭ, "ᱵᱟᱹᱧ ᱯᱟᱲᱦᱟᱣᱟ᱾" ᱢᱟᱱᱮ ᱟᱫᱚ ᱱᱟᱛᱮ ᱫᱚ ᱨᱚᱲᱮᱜᱼᱟᱭ, ᱱᱩᱱᱟᱹᱧ ᱫᱮᱠᱷᱟᱣᱟᱭ ᱠᱟᱱ ᱠᱷᱟᱱ ᱫᱚ ᱵᱟᱭ, ᱵᱟᱵᱟ ᱞᱟᱸᱫᱟ, ᱵᱟᱵᱟ ᱞᱟᱸᱫᱟ᱾ ᱟᱹᱰᱤ ᱞᱟᱸᱫᱟ᱾ ᱟᱹᱰᱤ ᱞᱟᱸᱫᱟ᱾ ᱪᱮᱫ ᱞᱟᱸᱫᱟ? ᱟᱹᱰᱤ ᱡᱳᱨᱮ ᱞᱟᱸᱫᱟ᱾ ᱪᱮᱫ ᱞᱟᱸᱫᱟ? ᱟᱢᱟᱜ ᱠᱚᱢᱮᱱᱴ ᱯᱟᱲᱦᱟᱣᱤᱧ ᱢᱮᱛᱟᱢ ᱠᱟᱱᱟ, ᱟᱢᱟᱜ ᱠᱚᱢᱮᱱᱴ ᱮᱢ ᱯᱟᱲᱦᱟᱣᱟ? ᱱᱚᱜᱼᱚᱭ ᱠᱚᱢᱮᱱᱴ᱾ ᱟᱨ ᱪᱮᱫ ᱞᱟᱸᱫᱟ? ᱚᱱᱟ ᱫᱚ ᱪᱮᱫ ᱵᱷᱟᱵᱽ ᱨᱮᱱᱟᱜ ᱱᱚᱣᱟ ᱫᱚ? ᱟᱨ ᱠᱚᱢᱮᱱᱴ ᱯᱟᱲᱦᱟᱣᱤᱧ ᱢᱮᱛᱟᱢ᱾ ᱪᱮᱫ ᱵᱷᱟᱵᱽ ᱨᱮᱱᱟᱜ ᱪᱮᱫ? ᱦᱮᱸ? ᱟᱢᱟᱜ ᱠᱚᱢᱮᱱᱴ ᱯᱟᱲᱦᱟᱣᱤᱧ ᱢᱮᱛᱟᱫ ᱢᱮᱭᱟ᱾ ᱵᱟ, ᱪᱟᱦᱟᱵ ᱠᱟᱛᱮ ᱞᱟᱸᱫᱟᱭᱮᱫᱼᱟᱭ, ᱧᱮᱞᱮ ᱛᱟᱵᱚᱱ ᱢᱮ᱾ ᱪᱟᱦᱟᱵ ᱠᱟᱛᱮ ᱞᱟᱸᱫᱟ᱾ ᱟᱢᱟᱜ ᱠᱚᱢᱮᱱᱴ ᱯᱟᱲᱦᱟᱣ, ᱟᱢᱮᱢ ᱨᱚᱲ ᱠᱮᱫ ᱠᱷᱟᱹᱛᱤᱨ ᱤᱧᱤᱧ ᱞᱟᱹᱭᱮᱫᱼᱟ ᱠᱚᱢᱮᱱᱴ ᱟᱢ ᱢᱤᱫᱴᱟᱝ ᱯᱟᱲᱦᱟᱣ ᱢᱮ᱾ ᱦᱤᱨᱞᱟᱹ ᱢᱟᱨᱟᱝ ᱵᱩᱨᱩ, ᱦᱳᱭ᱾ ᱥᱚᱱᱛᱳᱥ ᱴᱩᱰᱩ ᱜᱚᱢᱠᱮ ᱛᱤᱠᱤᱱ ᱟᱹᱰᱤ ᱜᱟᱱ ᱠᱤᱱ ᱠᱚᱢᱮᱱᱴᱟ, ᱚᱱᱟ ᱯᱟᱲᱦᱟᱣ ᱢᱮ᱾ ᱞᱟᱹᱭᱮᱫᱼᱟᱭ ᱟᱢ ᱜᱮ ᱯᱟᱲᱦᱟᱣ ᱢᱮ, ᱟᱢ ᱯᱟᱲᱦᱟᱣ ᱢᱮ ᱱᱮ᱾ ᱵᱟᱵᱟ, ᱟᱹᱰᱤ ᱞᱟᱸᱫᱟ᱾ ᱵᱟᱵᱟ, ᱪᱮᱫ ᱠᱩᱥᱤ, ᱪᱮᱫ ᱠᱩᱥᱤ ᱟᱢ ᱫᱚ, ᱩᱱᱟᱹᱜ ᱪᱮᱫ ᱠᱩᱥᱤ ᱟᱢ ᱫᱚ? ᱦᱮᱸ? ᱠᱚᱢᱮᱱᱴ ᱯᱟᱲᱦᱟᱣ ᱨᱮᱫᱚ ᱪᱮᱫ ᱠᱩᱥᱤ ᱩᱱᱟᱹᱜ ᱫᱚ? ᱟᱪᱪᱷᱟ, ᱱᱚᱰᱮ ᱦᱤᱨᱞᱟᱹ ᱢᱟᱨᱟᱝ ᱵᱩᱨᱩ, ᱢᱟᱥᱴᱟᱨ ᱢᱟᱭᱤᱱᱰ ᱠᱚᱢᱮᱰᱤᱭᱟᱱ ᱫᱟᱫᱟ ᱵᱟᱦᱟᱫᱩᱨ ᱥᱚᱨᱮᱱ, ᱥᱚᱱᱛᱳᱥ ᱴᱩᱰᱩ ᱚᱯᱷᱤᱥᱤᱭᱟᱞ, ᱟᱹᱰᱤ ᱟᱹᱰᱤ ᱥᱟᱨᱦᱟᱣ᱾ ᱟᱨᱦᱚᱸ ᱨᱚᱲ, ᱟᱨᱦᱚᱸᱧ ᱯᱟᱲᱦᱟᱣ ᱦᱚᱪᱚ ᱢᱮᱭᱟ᱾ ᱟᱨᱦᱚᱸᱧ ᱯᱟᱲᱦᱟᱣ ᱦᱚᱪᱚ ᱢᱮᱭᱟ, ᱞᱟᱸᱫᱟᱭᱟᱢ ᱟᱨᱦᱚᱸ, ᱧᱮᱞ ᱢᱮ ᱦᱟᱸᱜ᱾ ᱨᱟᱦᱞᱟ ᱨᱤᱢᱮᱥ ᱴᱟᱴᱩ, ᱜᱩᱰ ᱢᱚᱨᱱᱤᱝ ᱥᱟᱱᱟᱢ ᱠᱚᱜᱮ, ᱥᱟᱹᱜᱩᱱ ᱥᱮᱛᱟᱜ᱾ ᱟᱹᱰᱤ ᱟᱹᱰᱤ ᱥᱟᱨᱦᱟᱣ᱾ RL officer ᱵᱟᱦᱟᱫᱩᱨ ᱫᱟ, ᱥᱟᱺᱜᱤᱧ ᱠᱷᱚᱱ ᱜᱮ ᱞᱟᱥᱟᱬᱦᱮᱫ ᱜᱚᱰ ᱡᱚᱦᱟᱨ᱾ ᱜᱚᱢᱠᱮ, ᱟᱪᱪᱷᱟ, ᱱᱚᱝᱠᱟᱱ ᱠᱚᱢᱮᱰᱤ ᱵᱮᱱᱟᱣ ᱵᱤᱱ, ᱡᱮᱢᱚᱱ ᱥᱟᱨᱟ ᱜᱷᱟᱹᱲᱤᱡ ᱴᱚᱯᱟᱴᱚᱯ ᱞᱟᱹᱭ ᱜᱟᱱᱚᱜ ᱢᱟ᱾ ᱟᱪᱪᱷᱟ, ᱚᱱᱠᱟ ᱧᱮᱞ ᱦᱩᱭᱩᱜᱼᱟ, ᱚᱱᱠᱟᱱᱟᱜ ᱥᱠᱨᱤᱯᱴ ᱩᱭᱦᱟᱹᱨ ᱦᱩᱭᱩᱜᱼᱟ᱾ ᱦᱳᱭ᱾ ᱟᱪᱪᱷᱟ, ᱟᱨ ᱱᱚᱰᱮ ᱦᱟᱸᱜ ᱫᱟᱫᱟ ᱱᱚᱣᱟ ᱨᱮᱱᱟᱜ ᱯᱟᱨᱴ 2 ᱟᱹᱜᱩᱭ ᱵᱤᱱ, ᱚᱡᱚᱭ ᱠᱩᱢᱟᱨ ᱛᱤᱠᱤᱱ ᱠᱤᱱ ᱞᱟᱹᱭ ᱥᱚᱫᱚᱨ ᱞᱮᱫᱼᱟ, ᱫᱟᱫᱟ ᱱᱚᱣᱟ ᱨᱮᱱᱟᱜ ᱯᱟᱨᱴ 2 ᱟᱹᱜᱩᱭ ᱵᱤᱱ, ᱡᱟᱢᱟᱭ ᱥᱤᱞᱮᱠᱥᱚᱱ ᱨᱮᱱᱟᱜ᱾ ᱴᱷᱤᱠ ᱜᱮᱭᱟ, ᱛᱚᱵᱮ ᱚᱠᱛᱚ ᱠᱚ ᱟᱹᱰᱤ ᱜᱟᱱ ᱦᱩᱭ ᱤᱫᱤᱭᱮᱱᱟ, 15 ᱢᱤᱱᱤᱴ ᱯᱟᱠᱷᱟ ᱯᱟᱠᱷᱤ ᱦᱩᱭ ᱤᱫᱤᱭᱮᱱᱟ᱾ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱱᱚᱰᱮ ᱜᱮᱵᱚᱱ ᱢᱩᱪᱟᱹᱫᱟ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱟᱞᱮ ᱯᱮ ᱦᱚᱲ ᱯᱟᱥᱴᱟ ᱠᱷᱚᱡ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾